ᱡᱤᱥᱩ ᱢᱟᱨᱟᱝ ᱜᱟᱛᱮ ᱠᱚ, ᱤᱧ ᱜᱮ ᱞᱩᱯᱮᱱ ᱦᱮᱢᱵᱨᱚᱢ ᱟᱨ ᱟᱯᱮ ᱯᱮ ᱧᱮᱞ ᱮᱫᱟ D4JSS channel, ᱟᱨ ᱱᱚᱣᱟ ᱪᱮᱱᱮᱞ ᱨᱮ ᱟᱯᱮ ᱥᱟᱱᱟᱢ ᱠᱚᱜᱮᱧ ᱟᱛᱟᱝ ᱫᱟᱨᱟᱢᱮᱫ ᱯᱮ ᱠᱟᱱᱟ᱾ ᱟᱫᱚ ᱵᱚᱭᱦᱟ ᱠᱚ, ᱪᱟᱞᱟᱣ ᱯᱟᱨᱚᱢ ᱠᱟᱱ ᱵᱷᱤᱰᱤᱭᱳ ᱨᱮ ᱢᱤᱫᱴᱮᱱ ᱨᱤᱯᱞᱟᱭ ᱵᱷᱤᱰᱤᱭᱳᱧ ᱵᱮᱱᱟᱣ ᱞᱮᱫᱟ, ᱚᱱᱟ ᱫᱚ ᱥᱩᱱᱤᱞ ᱥᱚᱨᱮᱱ ᱵᱟᱵᱚᱛ ᱨᱮ᱾ ᱟᱨ ᱚᱱᱟ ᱵᱷᱤᱰᱤᱭᱳ ᱧᱮᱞ ᱠᱟᱛᱮ ᱟᱹᱰᱤ ᱟᱭᱢᱟ ᱵᱚᱭᱦᱟ ᱢᱤᱥᱨᱟ ᱜᱮᱯᱮ ᱠᱚᱢᱮᱱᱴ ᱠᱟᱜᱼᱟ ᱯᱟᱨᱴ 2 ᱞᱟᱹᱜᱤᱫ᱾ ᱟᱫᱚ ᱚᱱᱟ ᱨᱮᱭᱟᱜ ᱯᱟᱨᱴ 2 ᱠᱟᱱ ᱜᱮᱭᱟ ᱱᱚᱣᱟ ᱫᱚ᱾ ᱟᱫᱚ ᱟᱯᱮ ᱯᱮ ᱠᱚᱢᱮᱱᱴ ᱠᱟᱜ ᱵᱚᱭᱦᱟ ᱟᱨ ᱢᱤᱥᱨᱟ ᱠᱚ, ᱟᱯᱮ ᱥᱟᱱᱟᱢ ᱠᱚᱜᱮ ᱤᱥᱥᱚᱨ ᱜᱚᱲᱚ ᱟᱨᱮ ᱵᱷᱚᱨ ᱟᱯᱮ ᱢᱟ, ᱟᱨ ᱟᱹᱰᱤ ᱟᱭᱢᱟ ᱟᱭᱢᱟ ᱥᱟᱨᱦᱟᱣ᱾ ᱟᱫᱚ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱠᱟᱜ ᱞᱟᱹᱜᱤᱫ᱾ ᱤᱥᱟᱹᱭ ᱦᱚᱲ ᱫᱚ ᱪᱮᱫ ᱮ ᱡᱚᱢ ᱠᱮᱫ ᱛᱟᱢᱟ? ᱦᱩᱲᱩ ᱥᱮ ᱪᱟᱣᱞᱤ, ᱯᱤᱴᱷᱟᱹ ᱥᱮ ᱰᱩᱢᱵᱩᱜ, ᱛᱟᱵᱮᱱ ᱥᱮ ᱠᱷᱟᱹᱡᱟᱹᱲᱤ, ᱡᱟᱣ ᱥᱮ ᱜᱩᱦᱩᱢ, ᱪᱮᱫ ᱮ ᱡᱚᱢ ᱠᱮᱫ ᱛᱟᱢᱟ? ᱟᱨᱮ, ᱟᱢ ᱫᱚ ᱪᱮᱫ ᱮᱢ ᱡᱚᱢ ᱦᱚᱪᱚ ᱠᱚᱣᱟ? ᱤᱥᱟᱹᱭ ᱦᱚᱲ ᱡᱟᱦᱟᱸᱭ ᱴᱷᱮᱡ ᱠᱷᱚᱡ ᱜᱚᱲᱚ ᱥᱚᱦᱚᱫ ᱧᱟᱢ ᱞᱮᱠᱷᱟᱱ, ᱚᱱᱟ ᱧᱮᱞ ᱛᱮᱜᱮ ᱟᱢ ᱢᱟ ᱢᱮᱫ ᱡᱩᱞᱩᱜ ᱠᱟᱱ ᱛᱟᱢ᱾ ᱛᱚ ᱟᱢ ᱫᱚ ᱤᱥᱟᱹᱭ ᱦᱚᱲ ᱫᱚ ᱪᱮᱫ ᱮᱢ ᱡᱚᱢ ᱦᱚᱪᱚ ᱠᱚᱣᱟ? ᱱᱚᱠᱨᱤᱭᱟᱠᱚ ᱟᱵᱚ᱾ ᱚᱱᱮ ᱤᱥᱟᱹᱭ ᱦᱚᱲ ᱢᱟᱠᱚ ᱪᱟᱹᱠᱨᱤᱭᱮᱫ ᱠᱟᱱ, ᱱᱚᱠᱨᱤᱭᱮᱫ ᱠᱟᱱ, ᱚᱱᱟ ᱢᱟ ᱡᱚᱛᱚ ᱟᱯᱮᱭᱟᱜ ᱠᱟᱱ ᱜᱮᱪᱚ, ᱟᱯᱮᱭᱟᱜ ᱠᱟᱱ ᱜᱮᱭᱟ᱾ ᱟᱨ ᱟᱯᱮᱭᱟᱜ ᱜᱮ ᱩᱱᱠᱩ ᱤᱥᱟᱹᱭ ᱦᱚᱲ ᱫᱚ ᱞᱟᱜᱟ ᱨᱮᱡ ᱠᱟᱛᱮᱫ ᱟᱯᱮᱭᱟᱜ ᱠᱚ ᱪᱟᱹᱠᱨᱤᱭᱮᱫᱟ᱾ ᱟᱨᱮ, ᱵᱟᱯᱮ ᱯᱟᱲᱦᱟᱜᱼᱟ, ᱵᱟᱯᱮ ᱚᱞᱚᱜᱼᱟ, ᱰᱤᱜᱽᱨᱤ ᱵᱟᱹᱱᱩᱜ ᱛᱟᱯᱮᱭᱟ, ᱛᱚ ᱪᱟᱹᱠᱨᱤ ᱫᱚ ᱟᱯᱮ ᱫᱚ ᱢᱮᱫᱦᱟ ᱧᱮᱞ ᱛᱮᱠᱚ ᱮᱢᱟ ᱯᱮᱭᱟ ᱥᱮ ᱪᱮᱫ? ᱚᱠᱚᱭᱮ ᱚᱞᱚᱜ ᱯᱟᱲᱦᱟᱜᱼᱟ, ᱩᱱᱤ ᱜᱮᱛᱚ ᱪᱟᱹᱠᱨᱤ ᱫᱚᱭ ᱧᱟᱢᱟ᱾ ᱜᱤᱫᱽᱨᱟᱹ ᱠᱚ ᱯᱟᱲᱦᱟᱣ ᱦᱚᱪᱚ ᱠᱚᱣᱟ ᱟᱵᱚ᱾ ᱟᱯᱮᱭᱟᱜ ᱫᱚ ᱪᱮᱫ ᱠᱚ ᱯᱟᱲᱦᱟᱣ ᱦᱚᱪᱚ ᱠᱚᱣᱟ? ᱚᱱᱟ ᱡᱚᱢᱥᱤᱢ ᱵᱤᱱᱛᱤ ᱯᱩᱛᱷᱤ ᱥᱮ ᱚᱱᱟ ᱦᱤᱛᱟᱹᱞ ᱯᱩᱛᱷᱤ ᱥᱮ ᱚᱱᱟ ᱚᱞ ᱪᱤᱠᱤ, ᱚᱠᱟᱴᱟᱜ ᱠᱚ ᱯᱟᱲᱦᱟᱣ ᱦᱚᱪᱚᱭᱮᱫ ᱠᱚᱣᱟ? ᱟᱨ ᱚᱠᱚᱭᱴᱟᱜ ᱯᱷᱟᱫᱟᱨ ᱥᱮ ᱥᱤᱥᱴᱟᱨᱟᱜ ᱡᱚᱢ ᱫᱟᱠᱟ ᱵᱟᱝ ᱦᱟᱡᱟᱢᱚᱜ ᱠᱟᱱ ᱛᱟᱭᱟ ᱡᱮ ᱟᱯᱮᱭᱟᱜ ᱚᱱᱟ ᱠᱚ ᱯᱟᱲᱦᱟᱣ ᱦᱚᱪᱚ ᱠᱚᱣᱟ ᱜᱤᱫᱽᱨᱟᱹ? ᱟᱨ ᱫᱮᱣᱛᱟ ᱫᱚ ᱚᱠᱟᱨᱮ? ᱦᱟᱱᱮ ᱜᱟᱝᱜᱟ ᱯᱟᱨᱚᱢ, ᱦᱟᱱᱮ ᱵᱤᱫᱮᱥ ᱨᱮ᱾ ᱟᱞᱮᱨᱮᱱ ᱤᱥᱥᱚᱨ ᱫᱚ ᱫᱮᱵᱛᱟ ᱫᱚᱭ ᱵᱟᱝ ᱠᱟᱱᱟ, ᱟᱨ ᱟᱞᱮ ᱫᱚ ᱪᱤᱞᱤ ᱫᱮᱵᱛᱟ ᱦᱚᱸ ᱵᱟᱹᱱᱩᱜ ᱠᱚ ᱛᱟᱞᱮᱭᱟ᱾ ᱟᱞᱮᱨᱮᱱ ᱫᱚ ᱢᱤᱫ ᱜᱚᱴᱮᱱ ᱜᱮᱭᱟᱭ ᱤᱥᱥᱚᱨ, ᱟᱨ ᱩᱱᱤ ᱤᱥᱥᱚᱨ ᱜᱮ ᱟᱞᱮ ᱞᱮ ᱫᱮᱵᱟ ᱥᱮᱵᱟᱣᱟᱭ ᱠᱟᱱᱟ᱾ ᱟᱨ ᱚᱱᱮᱢ ᱢᱮᱱᱫᱟ ᱵᱟᱝ ᱵᱤᱫᱮᱥ, ᱟᱞᱮᱨᱮᱱ ᱤᱥᱥᱚᱨ ᱫᱚ ᱵᱤᱫᱮᱥ ᱨᱮᱱ ᱫᱚᱭ ᱵᱟᱝ ᱠᱟᱱᱟ, ᱩᱱᱤ ᱫᱚ ᱥᱟᱱᱟᱢ ᱡᱟᱭᱜᱟ ᱨᱮᱱ ᱠᱟᱱᱟᱭ, ᱜᱚᱴᱟ ᱫᱷᱟᱹᱨᱛᱤ ᱨᱮᱱ ᱠᱟᱱᱟᱭ᱾ ᱱᱤᱛᱚᱜ ᱟᱢ ᱢᱤᱫᱴᱮᱡ ᱠᱟᱛᱷᱟᱧ ᱠᱩᱞᱤ ᱢᱮᱭᱟ, ᱟᱢᱮᱢ ᱢᱮᱛᱟᱜ ᱠᱟᱱᱟ ᱤᱥᱨᱟᱭᱮᱞ ᱫᱚ ᱵᱤᱫᱮᱥ, ᱢᱟᱱᱮ ᱤᱥᱥᱚᱨ ᱢᱟ ᱤᱥᱨᱟᱭᱮᱞ ᱨᱮᱜᱮ ᱦᱩᱭ ᱞᱮᱱᱟ ᱥᱮ ᱚᱱᱟ ᱫᱤᱥᱚᱢ ᱨᱮᱜᱮ ᱦᱮᱡ ᱞᱮᱱᱟ᱾ ᱟᱫᱚ ᱱᱤᱛᱚᱜ ᱤᱥᱨᱟᱭᱮᱞ ᱦᱚᱲ ᱱᱚᱣᱟ ᱵᱷᱟᱨᱚᱛ ᱫᱚ ᱪᱮᱫ ᱮ ᱢᱮᱛᱟᱜᱼᱟ? ᱫᱮᱥ ᱮ ᱢᱮᱛᱟᱜᱼᱟ ᱥᱮ ᱵᱤᱫᱮᱥ ᱮ ᱢᱮᱛᱟᱜᱼᱟ? ᱛᱤᱱᱟᱹᱜ ᱠᱚ ᱫᱚᱞᱟᱱ ᱟᱠᱟᱫ ᱧᱮᱞ ᱯᱮ, ᱰᱷᱩᱢᱠᱟᱹ ᱟᱲᱮ ᱟᱲᱮ ᱛᱮ ᱟᱹᱫᱤᱵᱟᱹᱥᱤ ᱧᱩᱛᱩᱢ ᱛᱮᱠᱚ ᱱᱩᱠᱨᱤ ᱠᱟᱱᱟ᱾ ᱟᱫᱚ ᱟᱹᱫᱤᱵᱟᱹᱥᱤ ᱠᱟᱱᱟᱭ, ᱟᱹᱫᱤᱵᱟᱹᱥᱤ ᱧᱩᱛᱩᱢ ᱛᱮ ᱵᱟᱭ ᱱᱩᱠᱨᱤ ᱠᱷᱟᱡ ᱫᱚ ᱪᱮᱫ ᱯᱚᱥᱪᱟᱛᱵᱟᱥᱤ ᱧᱩᱛᱩᱢ ᱛᱮᱭ ᱱᱩᱠᱨᱤᱭᱟ? ᱟᱢᱮᱢ ᱵᱟᱰᱟᱭ ᱜᱮᱭᱟ ᱟᱹᱫᱤᱵᱟᱹᱥᱤ ᱨᱮᱭᱟᱜ ᱢᱟᱱᱮ ᱫᱚ ᱪᱮᱫ ᱠᱟᱱᱟ? ᱟᱹᱫᱤ ᱨᱮᱭᱟᱜ ᱢᱟᱱᱮ ᱫᱚ ᱦᱩᱭᱩᱜ ᱠᱟᱱᱟ ᱯᱟᱹᱦᱤᱞ, ᱟᱨ ᱵᱟᱹᱥᱤ ᱨᱮᱭᱟᱜ ᱢᱟᱱᱮ ᱫᱚ ᱦᱩᱭᱩᱜ ᱠᱟᱱᱟ ᱛᱟᱦᱮᱱᱤᱡ, ᱚᱠᱚᱭᱴᱟᱜ ᱯᱟᱹᱦᱤᱞ ᱨᱮ ᱛᱟᱦᱮᱱᱤᱡ᱾ ᱟᱨᱮᱢ ᱵᱟᱰᱟᱭ ᱜᱮᱭᱟ ᱯᱟᱹᱦᱤᱞᱤᱡ ᱛᱟᱦᱮᱱᱤᱡ ᱫᱚ ᱚᱠᱚᱭ ᱠᱟᱱᱟ? ᱟᱫᱟᱢ᱾ ᱟᱨ ᱟᱫᱟᱢ ᱠᱷᱚᱱ ᱜᱮ ᱡᱚᱛᱚ ᱢᱟᱱᱣᱟ ᱠᱚ ᱥᱟᱸᱜᱮ ᱠᱟᱱᱟ, ᱟᱨ ᱟᱞᱮ ᱤᱥᱥᱚᱨ ᱨᱮᱱ ᱦᱚᱲ ᱦᱚᱸ ᱟᱫᱟᱢ ᱠᱷᱚᱱ ᱜᱮ ᱟᱞᱮ ᱞᱮ ᱦᱮᱡ ᱠᱟᱱᱟ᱾ ᱛᱚ ᱟᱹᱫᱤᱵᱟᱹᱥᱤ ᱵᱟᱝᱠᱷᱟᱱ ᱞᱮ ᱪᱤᱞᱤ ᱠᱟᱱᱟ? ᱯᱚᱥᱪᱟᱛᱵᱟᱥᱤ ᱠᱟᱱᱟᱞᱮ᱾ ᱟᱢ ᱫᱚ ᱪᱟᱹᱠᱨᱤ ᱫᱚ ᱪᱮᱫᱟᱜ ᱵᱟᱢ ᱧᱟᱢ ᱮᱫᱟ? ᱚᱱᱟ ᱨᱮᱱᱟᱜ ᱢᱟᱱᱮ ᱫᱚ ᱟᱢ ᱫᱚ ᱞᱮᱠ ᱫᱚᱢ ᱵᱟᱝ ᱠᱟᱱᱟ, ᱢᱟᱱᱮ ᱰᱤᱜᱽᱨᱤ ᱵᱟᱹᱱᱩᱜ ᱛᱟᱢᱟ, ᱛᱚ ᱪᱟᱹᱠᱨᱤ ᱫᱚ ᱟᱢ ᱫᱚ ᱪᱤᱠᱟᱛᱮᱢ ᱧᱟᱢᱟ? ᱟᱹᱫᱤᱵᱟᱹᱥᱤ ᱧᱩᱛᱩᱢ ᱛᱮ ᱫᱚᱞᱟᱱ ᱠᱚ ᱵᱮᱱᱟᱣ ᱠᱟᱜᱼᱟ᱾ ᱟᱫᱚ ᱟᱹᱫᱤᱵᱟᱹᱥᱤ ᱠᱟᱱᱟᱭ, ᱟᱹᱫᱤᱵᱟᱹᱥᱤ ᱧᱩᱛᱩᱢ ᱛᱮ ᱵᱟᱭ ᱵᱮᱱᱟᱣ ᱠᱷᱟᱡ ᱫᱚ ᱪᱮᱫ ᱧᱩᱛᱩᱢ ᱛᱮ ᱛᱚᱵᱮ ᱵᱮᱱᱟᱣᱟ? ᱟᱹᱫᱤᱵᱟᱹᱥᱤ ᱧᱩᱛᱩᱢ ᱛᱮ ᱰᱟᱠᱛᱟᱨ ᱯᱟᱲᱦᱟᱣ ᱞᱟᱹᱜᱤᱫ ᱜᱤᱫᱽᱨᱟᱹ ᱮᱰᱢᱤᱥᱚᱱ ᱮ ᱦᱟᱛᱟᱣ ᱠᱮᱫᱟ᱾ ᱟᱨᱮ ᱩᱱᱤ ᱟᱹᱫᱤᱵᱟᱹᱥᱤ ᱠᱟᱱᱟ, ᱟᱹᱫᱤᱵᱟᱹᱥᱤ ᱧᱩᱛᱩᱢ ᱛᱮ ᱩᱱᱤ ᱥᱟᱱᱟᱢᱟᱜ ᱮ ᱪᱤᱠᱟ ᱫᱟᱲᱮᱭᱟᱜᱼᱟ᱾ ᱟᱫᱚ ᱪᱮᱫ ᱟᱢᱟᱜ ᱫᱚ? ᱢᱮᱱᱠᱷᱟᱱ ᱟᱹᱫᱤᱵᱟᱹᱥᱤ ᱵᱚᱸᱜᱟ ᱵᱩᱨᱩ ᱫᱚᱠᱚ ᱦᱤᱨᱠᱷᱟᱹ ᱟᱠᱚ ᱠᱟᱱᱟ, ᱩᱱᱠᱩ ᱫᱚ ᱥᱚᱢᱟᱡᱽ ᱨᱮᱱ ᱜᱟᱸᱰᱟᱨ ᱠᱟᱱᱟ ᱠᱚ᱾ ᱟᱯᱮ ᱨᱮᱱ ᱵᱚᱸᱜᱟ ᱵᱩᱨᱩ ᱫᱚ ᱪᱤᱞᱤ ᱠᱚ ᱦᱤᱨᱠᱷᱟᱹ ᱟᱠᱚ ᱠᱟᱱᱟ? ᱟᱞᱮ ᱫᱚ ᱵᱟᱞᱮ ᱦᱤᱨᱠᱷᱟᱹ ᱟᱠᱚ ᱠᱟᱱᱟ, ᱟᱞᱮ ᱫᱚ ᱵᱟᱞᱮ ᱯᱟᱹᱛᱭᱟᱹᱣ ᱠᱚᱣᱟ, ᱚᱱᱟᱛᱮ ᱵᱟᱞᱮ ᱫᱮᱵᱟ ᱥᱮᱵᱟ ᱠᱚᱣᱟ᱾ ᱮᱱᱛᱮ ᱤᱥᱥᱚᱨ ᱵᱟᱭ ᱢᱮᱱ ᱠᱟᱜᱼᱟ, ᱱᱚᱣᱟ ᱫᱷᱟᱹᱨᱛᱤ ᱟᱨ ᱥᱮᱨᱢᱟ ᱨᱮ ᱧᱮᱞᱚᱜ ᱠᱟᱱᱟ ᱧᱩᱛᱩᱢ ᱛᱮ ᱜᱚᱲᱦᱚᱱ ᱢᱩᱴᱷᱟᱹᱱ ᱫᱚ ᱟᱞᱚᱢ ᱵᱮᱱᱟᱣᱟ ᱟᱨ ᱚᱱᱟ ᱫᱚ ᱟᱞᱚᱢ ᱰᱚᱵᱚᱜᱼᱟ᱾ ᱛᱚ ᱟᱯᱮ ᱰᱚᱵᱚᱜᱼᱟ ᱯᱮ ᱥᱮ? ᱟᱯᱮ ᱫᱚ ᱚᱠᱚᱭ ᱢᱟᱱᱟᱭᱮᱫ ᱯᱮᱭᱟ? ᱡᱮ ᱟᱵᱚ ᱥᱚᱢᱟᱡᱽ ᱨᱮᱱ ᱜᱟᱸᱰᱟᱨ ᱚᱠᱚᱭ ᱠᱟᱱᱟ ᱠᱚ? ᱥᱚᱢᱟᱡᱽ ᱨᱮᱱ ᱜᱟᱸᱰᱟᱨ ᱫᱚ ᱚᱠᱚᱭ ᱠᱟᱱᱟ ᱠᱚ? ᱢᱚᱡᱽ ᱛᱮ ᱵᱮᱥ ᱛᱮ ᱧᱮᱞ ᱩᱨᱩᱢ ᱠᱚᱢ, ᱚᱠᱚᱭ ᱠᱟᱱᱟ ᱠᱚ? ᱟᱵᱚᱣᱟᱜ ᱥᱚᱢᱟᱡᱽ ᱫᱚ ᱚᱠᱚᱭ ᱥᱟᱹᱜᱩᱡ ᱵᱟᱹᱜᱩᱡ ᱠᱮᱫᱟ? ᱚᱱᱟ ᱜᱮᱪᱚ ᱠᱟᱛᱷᱟ ᱢᱟ, ᱟᱯᱮᱭᱟᱜ ᱥᱚᱢᱟᱡᱽ ᱫᱚ ᱚᱠᱚᱭᱴᱟᱜ ᱮ ᱥᱩᱜᱩᱡ ᱵᱩᱜᱩᱡ ᱪᱟᱵᱟ ᱠᱮᱫᱟ? ᱩᱭᱩᱝ ᱪᱩᱸᱰᱩ ᱠᱟᱛᱮ ᱧᱮᱞ ᱢᱮᱥᱮ, ᱚᱱᱟ ᱥᱚᱢᱟᱡᱽ ᱨᱮ ᱵᱚᱞᱚ ᱠᱟᱛᱮ᱾ ᱱᱩᱠᱩ ᱢᱤᱥᱚᱱ ᱨᱮᱱ ᱦᱚᱲ ᱠᱚ ᱥᱟᱹᱜᱩᱡ ᱵᱟᱹᱜᱩᱡ ᱪᱟᱵᱟ ᱠᱮᱫᱟ᱾ ᱢᱤᱥᱚᱱ ᱨᱮᱱ ᱦᱚᱲ ᱫᱚ ᱵᱟᱠᱚ ᱥᱩᱜᱩᱡ ᱵᱩᱜᱩᱡ ᱠᱟᱫᱟ ᱥᱚᱢᱟᱡᱽ ᱫᱚ᱾ ᱥᱚᱢᱟᱡᱽ ᱫᱚ ᱟᱢᱮᱢ ᱥᱩᱜᱩᱡ ᱵᱩᱜᱩᱡ ᱠᱟᱫᱟ᱾ ᱟᱢᱟᱜ ᱥᱚᱢᱟᱡᱽ ᱨᱮ ᱟᱢᱟᱜ ᱥᱚᱢᱟᱡᱽ ᱨᱮᱱ ᱦᱚᱲ ᱢᱮᱱᱟᱜ ᱠᱚᱣᱟ, ᱟᱨ ᱩᱱᱠᱩ ᱛᱤᱱ ᱡᱚᱠᱷᱟᱡ ᱪᱮᱫ ᱡᱟᱹᱨᱩᱲ ᱟᱠᱚ ᱠᱟᱱᱟ, ᱚᱱᱟ ᱢᱟᱢ ᱧᱮᱞᱮᱫ ᱜᱮᱪᱚ᱾ ᱩᱱᱠᱩ ᱛᱤᱱ ᱡᱚᱠᱷᱟᱡ ᱡᱟᱹᱨᱩᱲ ᱟᱠᱚ ᱠᱟᱱᱟ, ᱚᱱᱟ ᱡᱟᱹᱨᱩᱲᱟᱜ ᱵᱟᱢ ᱮᱢᱟᱜ ᱠᱚᱣᱟ, ᱟᱨ ᱚᱱᱟ ᱡᱟᱹᱨᱩᱲᱟᱜ ᱡᱤᱱᱤᱥ ᱜᱮ ᱢᱤᱥᱚᱱᱟᱨᱤ ᱦᱚᱲ ᱠᱚᱠᱚ ᱮᱢᱟᱜ ᱠᱚ ᱠᱷᱟᱡ, ᱟᱢ ᱫᱚ ᱢᱮᱱ ᱮᱫᱟ ᱥᱚᱢᱟᱡᱽ ᱠᱚ ᱥᱩᱜᱩᱡ ᱵᱩᱜᱩᱡ ᱠᱮᱫᱟ᱾ ᱩᱱᱠᱩᱣᱟᱜ ᱡᱚᱢ ᱞᱟᱹᱜᱤᱫ ᱵᱟᱝ ᱛᱟᱦᱮᱸ ᱠᱟᱱ ᱛᱟᱠᱚᱣᱟ, ᱢᱤᱥᱚᱱ ᱨᱮᱱ ᱦᱚᱲ ᱜᱩᱦᱩᱢ ᱠᱚ ᱮᱢᱟᱜ ᱠᱚᱣᱟ᱾ ᱧᱩᱭ ᱞᱟᱹᱜᱤᱫ ᱫᱟᱜ ᱵᱟᱝ ᱛᱟᱦᱮᱸ ᱠᱟᱱ ᱛᱟᱠᱚᱣᱟ, ᱩᱱᱠᱩ ᱠᱚᱞ ᱠᱚ ᱮᱢᱟᱜ ᱠᱚᱣᱟ᱾ ᱪᱟᱥ ᱟᱵᱟᱫᱚᱜ ᱞᱟᱹᱜᱤᱫ ᱰᱟᱝᱨᱟ ᱵᱟᱝ ᱛᱟᱦᱮᱸ ᱠᱟᱱ ᱛᱟᱠᱚᱣᱟ, ᱩᱱᱠᱩ ᱰᱟᱝᱨᱟ ᱠᱚ ᱮᱢᱟᱜ ᱠᱚᱣᱟ᱾ ᱟᱫᱚ ᱛᱚᱵᱮ ᱱᱚᱣᱟ ᱠᱚᱠᱚ ᱮᱢᱟᱜ ᱠᱚ ᱠᱷᱟᱡ ᱥᱚᱢᱟᱡᱽ ᱫᱚ ᱩᱱᱠᱩ ᱫᱚᱠᱚ ᱵᱟᱹᱲᱤᱡ ᱫᱟ ᱥᱮᱠᱚ ᱥᱩᱜᱩᱡ ᱵᱩᱜᱩᱡ ᱫᱟ? ᱩᱱᱟᱹᱜ ᱡᱩᱫᱤ ᱥᱚᱢᱟᱡᱽ ᱨᱮᱱ ᱫᱚᱨᱚᱫᱤᱭᱟᱹ ᱠᱟᱱᱟᱢ, ᱛᱚ ᱟᱢᱟᱜ ᱥᱚᱢᱟᱡᱽ ᱨᱮᱱ ᱦᱚᱲ ᱱᱚᱣᱟ ᱠᱚ ᱡᱟᱹᱨᱩᱲ ᱟᱠᱚ ᱠᱟᱱ ᱛᱟᱦᱮᱸᱱ, ᱚᱱᱟ ᱠᱚ ᱡᱚᱛᱚᱢ ᱮᱢ ᱠᱮᱠᱚᱣᱟ, ᱢᱮᱱᱠᱷᱟᱱ ᱟᱢᱟᱜ ᱥᱚᱢᱟᱡᱽ ᱫᱚ ᱟᱢ ᱫᱚ ᱵᱟᱢ ᱫᱩᱞᱟᱹᱲ ᱮᱫᱟ, ᱟᱢᱮᱢ ᱠᱩᱨᱩᱫᱟᱜ ᱠᱟᱱᱟ᱾ ᱮᱴᱟᱜ ᱡᱟᱹᱛ ᱨᱮ ᱵᱟᱯᱞᱟ ᱠᱚ ᱪᱮᱫ ᱟᱫ ᱵᱚᱱᱟ᱾ ᱟᱪᱪᱷᱟ, ᱩᱱᱠᱩ ᱢᱤᱥᱚᱱ ᱨᱮᱱ ᱦᱚᱲ ᱜᱮ ᱮᱴᱟᱜ ᱡᱟᱹᱛ ᱨᱮᱫᱚ ᱵᱟᱯᱞᱟᱜ ᱠᱚ ᱪᱮᱫ ᱟᱫ ᱯᱮᱭᱟ, ᱥᱮ ᱵᱟᱝ? ᱟᱫᱚ ᱱᱤᱛᱚᱜ ᱟᱯᱮ ᱯᱮ ᱵᱟᱯᱞᱟ ᱵᱟᱲᱟ ᱟᱠᱟᱱ, ᱟᱯᱮ ᱫᱚ ᱮᱴᱟᱜ ᱡᱟᱹᱛ ᱜᱮᱯᱮ ᱵᱟᱯᱞᱟ ᱟᱠᱟᱫ ᱠᱚᱣᱟ᱾ ᱟᱯᱮ ᱠᱚᱨᱮᱱ ᱵᱟᱹᱦᱩ ᱠᱚᱫᱚ ᱪᱤᱞᱤ ᱮᱴᱟᱜ ᱡᱟᱹᱛ ᱠᱟᱱᱟ ᱠᱚ? ᱟᱨ ᱱᱤᱛᱚᱜ ᱚᱱᱟ ᱠᱟᱛᱷᱟ ᱟᱢᱮᱢ ᱢᱮᱱᱮᱫ ᱠᱟᱱ, ᱟᱢ ᱵᱟᱹᱦᱩ ᱠᱩᱲᱤᱢ ᱧᱟᱢ ᱠᱟᱫᱮ, ᱱᱤᱛᱚᱜ ᱟᱢᱨᱮᱱ ᱵᱟᱹᱦᱩ ᱫᱚᱭ ᱪᱤᱞᱤ ᱠᱟᱱᱟ? ᱮᱴᱟᱜ ᱡᱟᱹᱛ ᱠᱟᱱᱟᱭ ᱥᱮ ᱥᱟᱱᱛᱟᱞ ᱡᱟᱹᱛ ᱠᱟᱱᱟ? ᱮᱴᱟᱜ ᱫᱷᱚᱨᱚᱢ ᱥᱮᱫ ᱪᱟᱞᱟᱜ ᱠᱚ ᱢᱮᱛᱟᱫ ᱵᱚᱱᱟ᱾ ᱮᱴᱟᱜ ᱥᱮᱫ ᱪᱟᱞᱟᱜ ᱠᱚ ᱢᱮᱛᱟᱜ ᱢᱮᱭᱟ ᱥᱮ ᱮᱴᱟᱜ ᱫᱷᱚᱨᱚᱢ ᱥᱮᱫ ᱪᱟᱞᱟᱜ ᱠᱚ ᱢᱮᱛᱟᱜ ᱢᱮᱭᱟ, ᱟᱫᱚ ᱱᱤᱛ ᱦᱚᱸ ᱱᱚᱰᱮ ᱫᱚ ᱪᱮᱫ ᱮᱢ ᱪᱤᱠᱟᱭᱫᱟ ᱟᱢ ᱫᱚ? ᱮᱴᱟᱜ ᱫᱷᱚᱨᱚᱢ ᱫᱚ ᱪᱮᱫᱟᱜ ᱵᱟᱢ ᱦᱟᱛᱟᱣ ᱫᱟᱲᱮᱭᱟᱫᱟ? ᱮᱴᱟᱜ ᱫᱷᱚᱨᱚᱢ ᱨᱮᱫᱚ ᱪᱮᱫᱟᱜ ᱵᱟᱢ ᱪᱟᱞᱟᱣ ᱞᱮᱱᱟ? ᱱᱤᱛ ᱦᱚᱸ ᱢᱟ ᱟᱢ ᱢᱟ ᱚᱸᱰᱮ ᱜᱮ ᱢᱮᱱᱟᱜ ᱢᱮ᱾ ᱚᱱᱟ ᱨᱮᱱᱟᱜ ᱢᱟᱱᱮ ᱫᱚ ᱟᱢ ᱫᱚ ᱮᱲᱮ ᱜᱮᱢ ᱨᱚᱲ ᱮᱫᱟ᱾ ᱚᱠᱚᱭ ᱪᱮᱫ ᱟᱫ ᱵᱚᱱᱟ? ᱱᱩᱠᱩ ᱯᱷᱟᱫᱟᱨ? ᱟᱪᱪᱷᱟ, ᱩᱱᱤ ᱯᱷᱟᱫᱟᱨᱮ ᱪᱮᱫ ᱠᱟᱜ ᱢᱮᱭᱟ, ᱚᱱᱟ ᱨᱮᱭᱟᱜ ᱟᱢ ᱥᱟᱹᱵᱩᱛ ᱮᱢᱚᱜ ᱦᱩᱭᱩᱜ ᱛᱟᱢᱟ᱾ ᱞᱟᱦᱟᱢ ᱢᱮᱱ ᱠᱮᱫᱟ ᱮᱴᱟᱜ ᱡᱟᱹᱛ ᱨᱮ ᱵᱟᱯᱞᱟ, ᱤᱱᱟᱹ ᱠᱟᱛᱮᱢ ᱢᱮᱱ ᱠᱟᱫᱟ ᱮᱴᱟᱜ ᱥᱮᱫ ᱥᱮ ᱮᱴᱟᱜ ᱫᱷᱚᱨᱚᱢ ᱢᱟᱱᱟᱣ ᱥᱮ ᱵᱟᱛᱟᱣ ᱠᱚ ᱪᱮᱫ ᱠᱟᱜ ᱢᱮᱭᱟ᱾ ᱟᱫᱚ ᱤᱧ ᱢᱮᱛᱟᱢ ᱠᱟᱱᱟ, ᱱᱤᱛᱚᱜ ᱟᱢᱨᱮᱱ ᱵᱟᱹᱦᱩ ᱫᱚ ᱪᱤᱞᱤ ᱡᱟᱹᱛ ᱠᱟᱱᱟ ᱟᱢᱮᱢ ᱞᱟᱹᱭᱟ, ᱤᱱᱟᱹ ᱠᱟᱛᱮᱫ ᱮᱴᱟᱜ ᱫᱷᱚᱨᱚᱢᱮᱢ ᱢᱮᱱᱫᱟ᱾ ᱮᱴᱟᱜ ᱫᱷᱚᱨᱚᱢ ᱢᱟᱱᱮ ᱤᱥᱟᱹᱭ ᱫᱷᱚᱨᱚᱢ᱾ ᱱᱤᱛᱚᱜ ᱟᱢ ᱚᱠᱟ ᱫᱷᱚᱨᱚᱢ ᱨᱮ ᱢᱮᱱᱟᱜ ᱢᱮᱭᱟ? ᱤᱥᱟᱹᱭ ᱫᱷᱚᱨᱚᱢᱮᱢ ᱦᱟᱛᱟᱣ ᱠᱟᱫᱟ ᱥᱮ ᱵᱟᱝ? ᱤᱥᱟᱹᱭ ᱫᱷᱚᱨᱚᱢ ᱨᱮ ᱡᱩᱫᱤ ᱵᱟᱹᱱᱩᱜ ᱢᱮᱭᱟ ᱟᱨ ᱮᱴᱟᱜ ᱡᱟᱹᱛ ᱡᱩᱫᱤ ᱵᱟᱢ ᱵᱟᱯᱞᱟ ᱟᱠᱟᱫᱮᱭᱟ, ᱮᱸᱰᱮᱠᱷᱟᱱ ᱟᱢ ᱫᱚ ᱢᱤᱫ ᱱᱟᱢᱵᱟᱨ ᱨᱮᱱ ᱮᱲᱮ ᱠᱟᱱᱟᱢ᱾ ᱯᱷᱟᱫᱟᱨ, ᱯᱷᱟᱫᱟᱨ ᱫᱚ ᱚᱠᱚᱭ ᱠᱚ ᱢᱮᱛᱟ ᱠᱚ ᱠᱟᱱᱟ? ᱡᱟᱦᱟᱸᱭ ᱨᱮᱱ ᱜᱤᱫᱽᱨᱟᱹ ᱩᱱᱤ ᱜᱮᱛᱚ ᱯᱷᱟᱫᱟᱨ ᱫᱚ᱾ ᱦᱮᱸ, ᱩᱱᱤ ᱜᱮᱠᱚ ᱢᱮᱛᱟᱭᱟ ᱯᱷᱟᱫᱟᱨ ᱫᱚ᱾ ᱟᱫᱚ ᱟᱢ ᱱᱤᱛᱚᱜ ᱤᱧ ᱠᱩᱞᱤᱭᱮᱫ ᱢᱮᱭᱟ, ᱥᱟᱵ ᱠᱟᱜ ᱢᱮ ᱟᱯᱮ ᱥᱟᱸᱜᱮ ᱵᱚᱭᱦᱟ ᱟᱯᱮ, ᱟᱨ ᱥᱟᱸᱜᱮ ᱵᱚᱭᱦᱟ ᱠᱚ ᱢᱩᱫᱽ ᱨᱮ ᱟᱢ ᱜᱮᱢ ᱞᱟᱹᱴᱩᱣᱟ᱾ ᱟᱫᱚ ᱟᱢ ᱨᱮᱱ ᱢᱤᱫᱴᱮᱡ ᱜᱤᱫᱽᱨᱟᱹ ᱢᱮᱱᱟᱭᱟ, ᱩᱱᱤ ᱜᱤᱫᱽᱨᱟᱹ ᱫᱚ ᱟᱢ ᱨᱮᱱ ᱵᱚᱭᱦᱟ ᱠᱚ ᱚᱠᱚᱭ ᱠᱚ ᱢᱮᱱᱟᱜ ᱠᱚ, ᱩᱱᱠᱩ ᱫᱚ ᱪᱮᱫ ᱞᱮᱠᱟ ᱠᱟᱛᱮ ᱦᱚᱦᱚ ᱟᱠᱚᱣᱟ? ᱛᱟᱞᱟ ᱵᱟ, ᱥᱟᱹᱧᱞᱟᱹ ᱵᱟ, ᱢᱟᱹᱧᱞᱟᱹ ᱵᱟ, ᱦᱚᱯᱚᱱ ᱵᱟ᱾ ᱛᱚ ᱱᱚᱝᱠᱟᱭ ᱦᱚᱦᱚ ᱟᱠᱚᱣᱟ ᱥᱮ ᱵᱟᱭ ᱦᱚᱦᱚ ᱟᱠᱚᱣᱟ? ᱱᱤᱛᱚᱜ ᱩᱱᱤ ᱜᱤᱫᱽᱨᱟᱹ ᱡᱮ ᱚᱱᱠᱟᱭ ᱦᱚᱦᱚ ᱟᱠᱚ ᱠᱟᱱ, ᱛᱚ ᱩᱱᱤ ᱜᱤᱫᱽᱨᱟᱹ ᱨᱮᱱ ᱢᱟᱱᱮ ᱵᱟᱵᱟ ᱫᱚ ᱩᱱᱠᱩ ᱜᱮᱠᱚ ᱦᱩᱭᱱᱟ ᱥᱮ ᱟᱢᱮᱢ ᱦᱩᱭᱱᱟ? ᱥᱮ ᱩᱱᱤ ᱜᱤᱫᱽᱨᱟᱹ ᱫᱚ ᱩᱱᱠᱩ ᱫᱚ ᱪᱮᱫ ᱞᱮᱠᱟᱭ ᱦᱚᱦᱚ ᱟᱠᱚᱣᱟ? ᱟᱹᱭ ᱛᱟᱞᱟᱭᱤᱡ, ᱟᱹᱭ ᱢᱟᱹᱧᱞᱟᱹᱭᱤᱡ, ᱟᱹᱭ ᱥᱟᱹᱧᱞᱟᱹᱭᱤᱡ, ᱟᱹᱭ ᱠᱟᱹᱴᱤᱡ᱾ ᱟᱢᱨᱮᱱ ᱜᱤᱫᱽᱨᱟᱹ, ᱟᱢᱨᱮᱱ ᱵᱚᱭᱦᱟ ᱛᱟᱠᱚ ᱪᱮᱫ ᱞᱮᱠᱟᱭ ᱦᱚᱦᱚ ᱟᱠᱚᱣᱟ, ᱱᱚᱣᱟ ᱨᱮᱱᱟᱜ ᱛᱮᱞᱟ ᱟᱢ ᱡᱟᱹᱨᱩᱲ ᱠᱟᱛᱮᱢ ᱮᱢᱚᱜᱼᱟ᱾ ᱵᱤᱱᱟᱹ ᱮᱸᱜᱟᱛ ᱟᱯᱟᱛ, ᱵᱤᱱᱟᱹ ᱜᱤᱫᱽᱨᱟᱹ ᱫᱚ ᱪᱤᱠᱟᱹᱛᱮ ᱦᱩᱭᱱᱟ ᱯᱷᱟᱫᱟᱨ ᱫᱚ? ᱟᱫᱚ ᱚᱱᱟ ᱛᱮᱜᱮ ᱞᱟᱦᱟᱨᱮ ᱟᱯᱮᱧ ᱢᱮᱛᱟᱜ ᱯᱮ ᱛᱟᱦᱮᱱᱟ, ᱚᱠᱚᱭ ᱠᱚ ᱱᱩᱭ ᱥᱟᱯᱳᱨᱴ ᱨᱮ ᱦᱚᱲ ᱢᱮᱱᱟᱜ ᱯᱮᱭᱟ, ᱟᱯᱮ ᱯᱟᱭᱥᱟ ᱩᱴᱷᱟᱹᱣ ᱯᱮ ᱟᱨ ᱩᱱᱤ ᱫᱚ ᱵᱷᱮᱞᱳᱨ ᱛᱮ ᱤᱫᱤᱭᱮ ᱯᱮ᱾ ᱱᱩᱭ ᱦᱚᱲ ᱫᱚ ᱠᱷᱟᱹᱞᱤ ᱵᱟᱰᱟᱭᱟ ᱡᱮ ᱡᱩᱨᱤ ᱯᱟᱹᱨᱤ ᱠᱟᱛᱮ ᱜᱮ ᱵᱟᱵᱟ ᱫᱚᱠᱚ ᱦᱩᱭᱩᱜᱼᱟ, ᱢᱮᱱᱠᱷᱟᱱ ᱥᱟᱹᱜᱟᱹᱭ ᱛᱮ ᱢᱤᱫᱴᱮᱱ ᱵᱟᱵᱟ ᱢᱮᱱᱟᱜ, ᱚᱱᱟ ᱫᱚ ᱱᱩᱭ ᱦᱚᱲ ᱫᱚ ᱵᱟᱭ ᱵᱟᱰᱟᱭᱟ᱾ ᱛᱚ ᱱᱚᱣᱟ ᱛᱮᱜᱮ ᱵᱩᱡᱷᱟᱹᱜ ᱠᱟᱱᱟ ᱱᱩᱭ ᱦᱚᱲ ᱫᱚ ᱥᱟᱱᱛᱟᱞ ᱥᱚᱢᱟᱡᱽ ᱨᱮᱱ ᱫᱚ ᱥᱮ ᱥᱟᱱᱛᱟᱞ ᱥᱚᱢᱟᱡᱽ ᱨᱮᱭᱟᱜ ᱵᱟᱵᱚᱛ ᱨᱮᱦᱚᱸ ᱱᱩᱭ ᱫᱚ ᱵᱟᱭ ᱵᱟᱰᱟᱭᱟ᱾ ᱟᱫᱚ ᱚᱱᱟ ᱦᱚᱛᱮ ᱟᱢᱤᱧ ᱢᱮᱛᱟᱢ ᱠᱟᱱᱟ, ᱱᱤᱛᱚᱜ ᱟᱢ ᱨᱮᱱ ᱵᱚᱭᱦᱟ ᱠᱚᱲᱟ ᱠᱚ ᱢᱮᱱᱟᱜ ᱠᱚ, ᱛᱚ ᱟᱢ ᱨᱮᱱ ᱜᱤᱫᱽᱨᱟᱹ ᱫᱚ ᱩᱱᱤ ᱫᱚᱭ ᱪᱮᱫ ᱞᱮᱠᱟ ᱠᱟᱛᱮ ᱦᱚᱦᱚ ᱟᱠᱚᱣᱟ? ᱛᱟᱞᱟ ᱵᱟ, ᱥᱟᱹᱧᱞᱟᱹ ᱵᱟ, ᱢᱟᱹᱧᱞᱟᱹ ᱵᱟ, ᱦᱚᱯᱚᱱ ᱵᱟ᱾ ᱛᱚ ᱱᱚᱝᱠᱟᱛᱮ ᱩᱱᱠᱩ ᱵᱟᱵᱟ ᱠᱚ ᱦᱩᱭᱩᱜ ᱠᱟᱱᱟ ᱥᱮ ᱵᱟᱝ? ᱱᱚᱣᱟ ᱫᱚ ᱥᱟᱹᱜᱟᱹᱭ ᱛᱮ ᱵᱟᱵᱟ ᱦᱩᱭᱱᱟ᱾ ᱟᱨ ᱱᱤᱛᱚᱜ ᱟᱢ ᱨᱮᱱ ᱚᱠᱚᱭ ᱜᱤᱫᱽᱨᱟᱹ ᱠᱟᱱᱟᱭ, ᱩᱱᱤ ᱫᱚ ᱟᱢ ᱵᱟᱵᱟ ᱠᱟᱛᱮ ᱦᱚᱦᱚ ᱟᱢᱟ᱾ ᱱᱚᱣᱟ ᱫᱚ ᱡᱟᱱᱟᱢ ᱥᱮᱫ ᱞᱮᱠᱟᱛᱮ ᱵᱟᱵᱟ ᱦᱩᱭᱱᱟ᱾ ᱛᱚ ᱡᱟᱱᱟᱢ ᱟᱨ ᱥᱟᱹᱜᱟᱹᱭ ᱥᱮᱫ ᱞᱮᱠᱟᱛᱮ ᱵᱟᱵᱟ ᱢᱮᱱᱟᱜᱼᱟ᱾ ᱱᱚᱣᱟ ᱠᱤᱱ ᱵᱟᱱᱟᱨ ᱨᱮ ᱟᱢ ᱯᱷᱟᱨᱟᱠ ᱞᱟᱦᱟᱨᱮ ᱵᱩᱡᱷᱟᱹᱣ ᱞᱮᱢ᱾ ᱡᱩᱫᱤ ᱟᱢᱮᱢ ᱥᱟᱱᱛᱟᱞ ᱠᱟᱱᱟ ᱥᱮ ᱥᱟᱱᱛᱟᱞ ᱥᱚᱢᱟᱡᱽ ᱨᱮ ᱢᱮᱱᱟᱜ ᱢᱮᱭᱟ, ᱛᱚ ᱱᱚᱣᱟ ᱟᱢ ᱢᱟᱲᱟᱝ ᱨᱮ ᱵᱟᱰᱟᱭ ᱢᱮ᱾